Santali Special, sponsored by Nature Pure, rice bran oil and mustard oil, 100% natural and 100% healthy. Co-sponsored by Kalyani Fish Feed, faster growth and maximum farming profits. ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱛᱮᱦᱮᱧ ᱵᱟᱸᱠᱩᱲᱟ ᱡᱮᱞᱟ ᱨᱟᱱᱤᱵᱟᱸᱫᱷ ᱛᱟᱞᱜᱳᱲᱟ ᱢᱳᱲ ᱨᱮ ᱠᱤᱪᱷᱤ ᱥᱮᱨᱢᱟ ᱠᱷᱚᱱ ᱵᱚᱱᱫ ᱛᱟᱦᱮᱸ ᱠᱟᱱ ᱡᱷᱟᱲᱠᱷᱚᱸᱰ ᱚᱱᱩᱥᱤᱞᱚᱱ ᱯᱟᱨᱴᱤᱭᱟᱜ ᱯᱟᱨᱴᱤ ᱚᱯᱷᱤᱥ ᱫᱚᱲᱦᱟ ᱛᱮᱠᱚ ᱡᱷᱤᱡ ᱥᱟᱹᱜᱩᱱ ᱠᱮᱫᱟ ᱟᱫᱤᱛᱛᱚ ᱠᱤᱥᱠᱩᱣᱟᱜ ᱟᱹᱭᱩᱨ ᱛᱮ᱾ ᱚᱱᱟ ᱴᱷᱟᱶ ᱨᱮ ᱥᱮᱴᱮᱨ ᱠᱚ ᱛᱟᱦᱮᱸ ᱠᱟᱱᱟ ᱡᱷᱟᱲᱠᱷᱚᱸᱰ ᱚᱱᱩᱥᱤᱞᱚᱱ ᱯᱟᱨᱴᱤ ᱨᱮᱱ ᱠᱟᱹᱢᱤᱭᱟᱹ ᱡᱚᱜᱚᱱᱱᱟᱛᱷ ᱴᱩᱰᱩ, ᱥᱩᱱᱤᱨᱢᱚᱞ ᱦᱮᱢᱵᱨᱚᱢ, ᱫᱤᱱᱚᱵᱚᱱᱫᱷᱩ ᱫᱟᱥ, ᱨᱚᱵᱤᱱᱫᱨᱚᱱᱟᱛᱷ ᱢᱟᱨᱰᱤ ᱥᱟᱶᱛᱮ ᱚᱢᱤᱛ ᱦᱮᱢᱵᱨᱚᱢ ᱟᱨᱦᱚᱸ ᱮᱢᱟᱱ ᱠᱚ᱾ ᱡᱟᱦᱟᱸᱭ ᱠᱚᱫᱚ ᱵᱷᱟᱨᱚᱛ ᱵᱚᱨᱥᱚ ᱨᱮᱠᱚ ᱛᱟᱦᱮᱸ ᱠᱟᱱᱟ, ᱩᱱᱠᱩ ᱜᱮ ᱵᱷᱟᱨᱚᱛᱤᱭᱚ᱾ ᱛᱚ 1948 ᱥᱟᱞ ᱨᱮᱭᱟᱜ 19ᱥᱮ ᱡᱩᱞᱟᱭ ᱟᱵᱚᱨᱮᱱ ᱦᱟᱯᱲᱟᱢ ᱠᱚ ᱛᱟᱦᱮᱸ ᱠᱟᱱᱟ, ᱚᱱᱟ ᱨᱮᱭᱟᱜ ᱯᱨᱚᱢᱟᱱ ᱫᱚ ᱪᱮᱫ ᱢᱮᱱᱟᱜᱼᱟ? ᱚᱱᱟ ᱨᱮᱭᱟᱜ ᱛᱟᱦᱚᱞᱮ ᱵᱟᱥᱛᱩ ᱨᱮᱭᱟᱜ ᱨᱮᱠᱚᱨᱰ ᱞᱟᱜᱟᱜᱼᱟ, ᱟᱨ ᱵᱟᱝᱠᱷᱟᱱ ᱫᱚ ᱵᱟᱨᱛᱷ ᱥᱟᱨᱴᱤᱯᱷᱤᱠᱮᱴ ᱞᱟᱜᱟᱜᱼᱟ᱾ ᱩᱱ ᱫᱚ ᱦᱟᱥᱯᱟᱛᱟᱞ ᱨᱮ ᱜᱤᱫᱽᱨᱟᱹ ᱵᱟᱠᱚ ᱡᱟᱱᱟᱢᱚᱜ ᱠᱟᱱ ᱛᱟᱦᱮᱸᱫ, ᱥᱮ ᱦᱟᱥᱯᱟᱛᱟᱞ ᱠᱚᱦᱚᱸ ᱵᱟᱝ ᱠᱚ ᱛᱟᱦᱮᱸ ᱠᱟᱱᱟ᱾ ᱛᱟᱦᱚᱞᱮ ᱵᱟᱨᱛᱷ ᱥᱟᱨᱴᱤᱯᱷᱤᱠᱮᱴ ᱵᱟᱵᱚᱱ ᱮᱢ ᱫᱟᱲᱮᱭᱟᱜᱼᱟ, ᱟᱵᱚᱣᱟᱜ ᱩᱱ ᱥᱚᱢᱚᱭ ᱨᱮᱭᱟᱜ ᱠᱟᱜᱚᱡᱽ ᱯᱚᱛᱨᱚ ᱵᱟᱹᱱᱩᱜᱼᱟ᱾ ᱱᱚᱣᱟ ᱠᱚ ᱡᱩᱫᱤ ᱵᱟᱵᱚᱱ ᱮᱢ ᱫᱟᱲᱮᱭᱟᱜᱼᱟ, ᱛᱟᱦᱚᱞᱮ ᱠᱷᱟᱱ ᱟᱵᱚ ᱫᱚ ᱵᱷᱟᱨᱚᱛᱤᱭᱚ ᱦᱚᱲ ᱵᱟᱝ ᱠᱟᱱᱟ ᱵᱚᱱ, ᱟᱵᱚ ᱫᱚ ᱰᱤᱴᱮᱱᱥᱚᱱ ᱠᱮᱢᱯ ᱨᱮᱠᱚ ᱵᱷᱮᱡᱟ ᱵᱚᱱᱟ, ᱡᱟᱦᱟᱸ ᱟᱥᱟᱢ ᱨᱮ ᱡᱟᱦᱟᱸ ᱞᱮᱠᱟ ᱠᱚ ᱠᱚᱨᱟᱣ ᱠᱟᱫᱟ᱾ ᱱᱚᱣᱟ ᱢᱤᱫᱴᱟᱝ ᱫᱚ ᱟᱵᱚ ᱴᱷᱮᱱ ᱫᱚ ᱟᱹᱫᱤᱵᱟᱹᱥᱤ ᱦᱚᱲ, ᱡᱷᱟᱲᱠᱷᱚᱸᱰᱤ ᱦᱚᱲ, ᱩᱱᱠᱩ ᱠᱚᱣᱟᱜ ᱫᱚ ᱠᱟᱜᱚᱡᱽ ᱯᱚᱛᱨᱚ ᱵᱟᱵᱚᱱ ᱡᱚᱜᱟᱣ ᱫᱚᱦᱚ ᱫᱟᱲᱮᱭᱟᱜᱼᱟ᱾ CS ᱨᱮᱭᱟᱜ ᱨᱮᱠᱚᱨᱰ ᱚᱠᱚᱭᱟᱜ ᱦᱚᱸ ᱵᱟᱹᱱᱩᱜ ᱛᱟᱵᱚᱱᱟ, ᱞᱟᱹᱭ ᱜᱟᱱᱚᱜᱼᱟ᱾ ᱱᱚᱣᱟ ᱠᱚ ᱩᱰᱩᱠ ᱦᱚᱸ ᱟᱹᱰᱤ ᱡᱷᱟᱢᱮᱞᱟ ᱜᱮᱭᱟ᱾ ᱱᱚᱣᱟ ᱞᱟᱹᱭᱛᱮ ᱟᱵᱚ ᱫᱚ ᱛᱟᱯᱟᱛᱤᱜ ᱠᱟᱛᱮ ᱵᱚᱱ ᱜᱩᱡᱩᱜᱚᱜᱼᱟ, ᱵᱟᱵᱚᱱ ᱧᱟᱢ ᱩᱰᱩᱠ ᱫᱟᱲᱮᱭᱟᱜᱼᱟ᱾ ᱟᱹᱰᱤ ᱟᱹᱰᱤ ᱴᱟᱠᱟ ᱞᱚᱧᱪᱷᱚᱱᱚᱜ ᱛᱟᱵᱚᱱᱟ, ᱫᱟᱞᱟᱞ ᱠᱚ ᱡᱚᱢ ᱛᱟᱵᱚᱱᱟ᱾ ᱛᱚ ᱱᱚᱜᱼᱚ ᱱᱚᱝᱠᱟ ᱠᱟᱛᱮ ᱱᱚᱣᱟ ᱫᱤᱥᱚᱢ ᱠᱷᱚᱱ ᱟᱵᱚ ᱞᱟᱜᱟᱵᱚᱱ ᱨᱮᱭᱟᱜ ᱡᱟᱦᱟᱸ ᱢᱤᱫᱴᱟᱝ ᱠᱩᱨᱩᱢᱩᱴᱩ ᱪᱟᱞᱟᱜ ᱠᱟᱱᱟ ᱠᱮᱱᱫᱨᱤᱭᱚ ᱥᱚᱨᱠᱟᱨ ᱯᱟᱦᱴᱟ ᱠᱷᱚᱱ, ᱚᱱᱟ ᱵᱤᱨᱩᱫᱽ ᱨᱮᱦᱚᱸ ᱟᱞᱮ ᱫᱚ ᱢᱟᱱᱮ ᱦᱚᱲ ᱞᱮ ᱵᱩᱡᱷᱟᱹᱣᱮᱫ ᱠᱚᱣᱟ ᱟᱨ ᱦᱚᱲ ᱛᱮ ᱛᱟᱲᱟᱢ ᱦᱩᱭᱩᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱯᱚᱥᱪᱤᱢ ᱢᱮᱫᱽᱱᱤᱯᱩᱨ ᱡᱤᱞᱟ ᱫᱟᱥᱯᱩᱨ ᱵᱞᱚᱠ ᱨᱮᱱᱟᱜ ᱨᱟᱡᱽᱱᱚᱜᱚᱨ ᱜᱨᱟᱢ ᱯᱚᱧᱪᱟᱭᱮᱛ ᱨᱮᱱ ᱯᱨᱚᱫᱷᱟᱱ ᱰᱮᱯᱩᱴᱮᱥᱚᱱ ᱠᱚ ᱮᱢᱟᱫᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚᱣᱟᱜ ᱫᱟᱹᱵᱤ ᱫᱚ ᱛᱟᱦᱮᱸ ᱠᱟᱱᱟ ᱡᱮ ᱟᱹᱰᱤ ᱫᱤᱱ ᱠᱷᱚᱱ ᱜᱮ ᱯᱚᱱᱚᱛ ᱥᱚᱨᱠᱟᱨᱟᱜ ᱡᱟᱦᱟᱸ ᱯᱚᱨᱛᱚᱱ ᱠᱚ ᱢᱮᱱᱟᱜᱼᱟ, ᱚᱱᱟ ᱠᱚ ᱠᱷᱚᱱ ᱥᱟᱦᱟ ᱨᱮᱠᱚ ᱫᱚᱦᱚ ᱟᱠᱟᱫ ᱠᱚᱣᱟ ᱟᱹᱫᱤᱵᱟᱹᱥᱤ ᱠᱚ, ᱟᱨ ᱥᱚᱨᱠᱟᱨᱤ ᱯᱚᱨᱛᱚᱱ ᱠᱚᱨᱮᱱᱟᱜ ᱞᱟᱵᱷ ᱦᱚᱸ ᱵᱟᱝ ᱠᱚ ᱮᱢᱟ ᱠᱚ ᱠᱟᱱᱟ ᱟᱹᱫᱤᱵᱟᱹᱥᱤ ᱠᱚ᱾ ᱚᱱᱟ ᱠᱷᱟᱹᱛᱤᱨ ᱜᱮ ᱩᱱᱠᱩ ᱫᱚ ᱰᱮᱯᱩᱴᱮᱥᱚᱱ ᱠᱚ ᱮᱢ ᱠᱮᱫᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱢᱮᱫᱽᱱᱤᱯᱩᱨ ᱡᱮᱞᱟ ᱨᱮᱭᱟᱜ ᱫᱟᱥᱯᱩᱨ ᱵᱚᱱᱚᱛ ᱨᱟᱡᱽᱜᱨᱟᱢ ᱜᱨᱟᱢ ᱯᱚᱧᱪᱟᱭᱮᱛ ᱨᱮᱱ ᱯᱨᱚᱫᱷᱟᱱ ᱴᱷᱮᱱ ᱟᱹᱰᱤ ᱜᱟᱱ ᱫᱟᱹᱵᱤ ᱤᱫᱤ ᱠᱟᱛᱮ ᱟᱠᱚᱣᱟᱜ ᱢᱤᱫ ᱫᱟᱹᱵᱤ ᱥᱟᱠᱟᱢ ᱠᱚ ᱪᱟᱞ ᱟᱫᱮᱭᱟ᱾ ᱵᱟᱝᱢᱟ ᱚᱱᱟ ᱴᱚᱴᱷᱟ ᱨᱮ ᱟᱹᱫᱤᱵᱟᱹᱥᱤ ᱠᱚ ᱟᱹᱰᱤ ᱟᱭᱢᱟ ᱢᱟᱲᱟᱝ ᱠᱷᱚᱱ ᱜᱮ ᱥᱚᱨᱠᱟᱨᱟᱜ ᱟᱹᱰᱤ ᱟᱭᱢᱟ ᱥᱩᱡᱳᱜᱽ ᱥᱩᱵᱤᱫᱷᱟ ᱠᱷᱚᱱ ᱱᱤᱛ ᱦᱚᱸ ᱪᱷᱩᱰᱟᱹᱨ ᱜᱮ ᱢᱮᱱᱟᱜ ᱠᱚᱣᱟ᱾ ᱴᱷᱤᱠ ᱥᱟᱺᱦᱤᱡ ᱵᱟᱝ ᱠᱚ ᱧᱟᱢ ᱮᱫᱟ ᱥᱚᱨᱠᱟᱨᱟᱜ ᱯᱚᱨᱤᱥᱮᱵᱟ ᱠᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚᱣᱟᱜ ᱞᱟᱹᱭ, ᱵᱟᱝᱢᱟ ᱚᱱᱟ ᱴᱚᱴᱷᱟ ᱨᱮ ᱫᱩᱣᱟᱨᱮ ᱥᱚᱨᱠᱟᱨ ᱠᱮᱢᱯ ᱦᱚᱛᱮᱡ ᱛᱮ ᱟᱹᱰᱤ ᱜᱟᱱ ᱚ-ᱟᱹᱫᱤᱵᱟᱹᱥᱤ ᱠᱚ ᱟᱹᱫᱤᱵᱟᱹᱥᱤᱭᱟᱜ ᱥᱟᱨᱴᱤᱯᱷᱤᱠᱮᱴ ᱠᱚ ᱧᱟᱢ ᱟᱠᱟᱫᱟ, ᱢᱮᱱᱠᱷᱟᱱ ᱟᱹᱫᱤᱵᱟᱹᱥᱤ ᱠᱚᱫᱚ ᱟᱠᱚᱣᱟᱜ ᱦᱚᱠ ᱟᱹᱭᱫᱟᱹᱨ ᱠᱷᱚᱱ ᱱᱤᱛ ᱦᱚᱸ ᱪᱷᱩᱰᱟᱹᱨ ᱜᱮ ᱢᱮᱱᱟᱜ ᱠᱚᱣᱟ᱾ ᱵᱟᱝ ᱠᱚ ᱧᱟᱢ ᱮᱫᱟ ᱯᱨᱚᱫᱷᱟᱱ ᱢᱚᱱᱛᱨᱤ ᱟᱵᱟᱥ ᱡᱳᱡᱚᱱᱟ ᱨᱮᱭᱟᱜ ᱚᱲᱟᱜ ᱠᱚ ᱟᱨ ᱮᱴᱟᱜ ᱥᱚᱨᱠᱟᱨᱤ ᱥᱩᱡᱳᱜᱽ ᱥᱩᱵᱤᱫᱷᱟ ᱠᱚ᱾ আমরা ভারতবর্ষের আদিবাসী, আদিবাসী হয়ে আমরা এখানে সরকারি যে সমস্ত প্যাকেজ, সেই সময় সেই প্যাকেজ থেকে আমরা বঞ্চিত হচ্ছি। তাই আজকে আমরা এখানে ডেপুটেশন আকারে আমরা সম্মিলিত হয়েছি। যাতায়াতের রাস্তা, এখানে ঢালাইয়ের কোনো রকম রাস্তা তৈরি হয়নি। দ্বিতীয় নম্বর হচ্ছে পানীয় জলের সমস্যা আছে, সেই পানীয় জলের সমস্যা। ᱛᱮᱦᱮᱧ ᱰᱮᱯᱩᱴᱮᱥᱚᱱ ᱨᱮ ᱯᱨᱚᱫᱷᱟᱱ ᱥᱟᱶᱛᱮ ᱧᱟᱯᱟᱢ ᱠᱟᱛᱮ ᱡᱟᱦᱟᱸ ᱠᱟᱹᱢᱤ ᱦᱚᱨᱟ ᱠᱚ ᱟᱡ ᱞᱮ ᱢᱮᱱ ᱠᱟᱣᱫᱮᱭᱟ, ᱚᱱᱟ ᱠᱟᱹᱢᱤ ᱠᱚ ᱜᱩᱨᱩᱛᱛᱚ ᱥᱚᱦᱚᱠᱟᱨᱮ ᱧᱮᱞᱟᱭ᱾ ᱦᱟᱯᱮᱱ ᱫᱤᱱ ᱨᱮ ᱡᱩᱫᱤ ᱱᱚᱣᱟ ᱠᱟᱹᱢᱤ ᱦᱚᱨᱟ ᱠᱚ ᱵᱟᱝ ᱦᱩᱭᱩᱜ ᱠᱷᱟᱱᱮ, ᱛᱟᱦᱚᱞᱮ ᱟᱨᱚ ᱚᱱᱠᱟ ᱜᱮ ᱱᱚᱣᱟ ᱠᱷᱚᱱᱟᱜ ᱦᱚᱸ ᱢᱟᱨᱟᱝ ᱢᱟᱨᱟᱝ ᱟᱱᱫᱳᱞᱚᱱ ᱛᱮᱞᱮ ᱟᱬᱜᱚᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱟᱥᱯᱩᱨ ᱵᱞᱚᱠ ᱨᱮᱱ ᱠᱟᱹᱢᱤᱭᱟᱹ ᱠᱚ ᱨᱟᱡᱽᱱᱚᱜᱚᱨ ᱜᱨᱟᱢ ᱯᱚᱧᱪᱟᱭᱮᱛ ᱨᱮᱱ ᱯᱨᱚᱫᱷᱟᱱ ᱥᱟᱨᱚᱠ ᱞᱤᱯᱤ ᱮᱢ ᱛᱟᱭᱚᱢ ᱯᱚᱥᱪᱤᱢ ᱵᱟᱝᱞᱟ ᱥᱚᱨᱠᱟᱨᱟᱜ ᱡᱟᱦᱟᱸ ᱠᱚ ᱯᱚᱨᱛᱚᱱ ᱢᱮᱱᱟᱜ, ᱚᱱᱟ ᱯᱚᱨᱛᱚᱱ ᱠᱷᱚᱱ ᱪᱷᱩᱰᱟᱹᱨ ᱜᱮ ᱢᱮᱱᱟᱜ ᱠᱚᱣᱟ ᱢᱮᱱᱛᱮ ᱫᱟᱹᱵᱤ ᱟᱠᱟᱫᱟ᱾ ᱵᱟᱝᱢᱟ ᱩᱱᱠᱩᱣᱟᱜ ᱢᱮᱱ, ᱟᱠᱚᱣᱟᱜ ᱴᱚᱴᱷᱟ ᱨᱮ, ᱢᱮᱱᱫᱚ ᱟᱹᱫᱤᱵᱟᱹᱥᱤ ᱠᱚ ᱴᱚᱴᱷᱟ ᱨᱮ ᱱᱤᱛ ᱦᱟᱹᱵᱤᱡ ᱛᱮ ᱥᱤᱠᱪᱷᱟ ᱵᱮᱵᱚᱥᱛᱷᱟ ᱠᱷᱚᱱ ᱮᱛᱚᱦᱚᱵ ᱠᱟᱛᱮ ᱪᱟᱞᱟᱜ ᱦᱤᱡᱩᱜ ᱰᱟᱦᱟᱨ ᱦᱚᱸ ᱴᱷᱤᱠ ᱥᱟᱺᱦᱤᱡ ᱛᱮ ᱵᱟᱹᱱᱩᱜᱼᱟ᱾ ᱯᱚᱥᱪᱤᱢ ᱢᱮᱫᱽᱱᱤᱯᱩᱨ ᱠᱷᱚᱱ ᱥᱟᱱᱛᱟᱱᱩ ᱯᱟᱱᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱫᱩᱢᱠᱟ ᱦᱚᱱᱚᱛ ᱨᱮᱭᱟᱜ ᱨᱟᱢᱜᱚᱲ ᱵᱞᱚᱠ ᱴᱚᱴᱷᱟ ᱨᱮ ᱢᱮᱱᱟᱜ ᱥᱟᱜᱚᱨ ᱵᱷᱚᱜᱟ ᱟᱹᱛᱩ ᱨᱮᱭᱟᱜ ᱰᱟᱦᱟᱨ ᱟᱹᱰᱤ ᱜᱮ ᱵᱟᱹᱲᱤᱡ ᱪᱟᱵᱟ ᱟᱠᱟᱱᱟ᱾ ᱟᱨ ᱚᱱᱟ ᱰᱟᱦᱟᱨ ᱫᱚ ᱥᱟᱜᱚᱨ ᱵᱷᱚᱜᱟ ᱟᱹᱛᱩ ᱠᱷᱚᱱ ᱵᱟᱥᱵᱮᱫᱣᱟ ᱟᱹᱛᱩ ᱫᱷᱟᱹᱵᱤᱡ 2 ᱠᱤᱞᱳᱢᱤᱴᱟᱨ ᱰᱟᱦᱟᱨ ᱟᱹᱰᱤ ᱛᱮᱫ ᱜᱮ ᱵᱟᱹᱲᱤᱡ ᱟᱠᱟᱱᱟ᱾ ᱚᱱᱟ ᱦᱟᱥᱟ ᱰᱟᱦᱟᱨ ᱱᱩᱱᱟᱹᱜ ᱵᱟᱹᱲᱤᱡ ᱟᱠᱟᱱᱟ, ᱡᱟᱦᱟᱸ ᱫᱚ ᱜᱟᱹᱰᱤ ᱪᱟᱞᱟᱣ ᱢᱟ ᱟᱹᱰᱤ ᱥᱟᱺᱜᱤᱧ ᱨᱮᱱᱟᱜ ᱠᱟᱛᱷᱟ ᱠᱟᱱᱟ, ᱦᱚᱲ ᱠᱚ ᱴᱷᱤᱠ ᱥᱟᱺᱦᱤᱡ ᱛᱟᱲᱟᱢ ᱛᱮᱦᱚᱸ ᱵᱟᱠᱚ ᱪᱟᱞᱟᱣ ᱫᱟᱲᱮᱭᱟᱜ ᱠᱟᱱᱟ ᱦᱟᱴ ᱥᱮ ᱰᱚᱠᱴᱚᱨ ᱴᱷᱮᱱ ᱦᱚᱸ᱾ ᱰᱟᱦᱟᱨ ᱡᱩᱛ ᱞᱟᱹᱜᱤᱫ ᱛᱮ ᱵᱤᱫᱷᱟᱭᱚᱠ ᱠᱚ ᱴᱷᱮᱱ ᱟᱹᱰᱤ ᱫᱷᱟᱣ ᱠᱚ ᱞᱟᱹᱭ ᱟᱠᱟᱫᱟ, ᱢᱮᱱᱠᱷᱟᱱ ᱱᱤᱛ ᱫᱷᱟᱹᱵᱤᱡ ᱛᱮ ᱚᱱᱟ ᱰᱟᱦᱟᱨ ᱡᱩᱛᱨᱟᱹᱣ ᱨᱮᱱᱟᱜ ᱯᱟᱹᱣᱲᱤ ᱯᱨᱚᱥᱟᱥᱚᱱ ᱯᱟᱦᱴᱟ ᱠᱷᱚᱱ ᱵᱟᱝ ᱠᱚ ᱞᱟᱦᱟ ᱟᱠᱟᱫᱟ᱾ पक्की सड़क बनवाया जाए। बनवाया जाए, बनवाया जाए। सगड़बंगा से बसुरा तक पक्की सड़क बनवाया जाए। बनवाया जाए, बनवाया जाए। ᱡᱷᱟᱲᱠᱷᱚᱸᱰ ᱯᱚᱱᱚᱛ ᱰᱩᱢᱠᱟ ᱦᱚᱱᱚᱛ ᱨᱮᱭᱟᱜ ᱥᱟᱜᱚᱨ ᱵᱷᱚᱝᱜᱟ ᱟᱛᱳ ᱨᱮᱱ ᱦᱚᱲ ᱱᱩᱱᱟᱹᱜ ᱮᱴᱠᱮᱴᱚᱬᱮ ᱨᱮ ᱢᱮᱱᱟᱜ ᱟᱠᱟᱫ ᱠᱚᱣᱟ, ᱡᱟᱦᱟᱸ ᱫᱚ ᱞᱟᱹᱭ ᱞᱮᱠᱷᱟᱱ ᱥᱟᱱᱟᱢ ᱦᱚᱲ ᱠᱚ ᱪᱤᱱᱛᱟᱹᱜᱼᱟ᱾ ᱥᱟᱜᱚᱨ ᱵᱷᱚᱝᱜᱟ ᱟᱛᱳ ᱠᱷᱚᱱᱟᱜ 2 ᱠᱤᱞᱳᱢᱤᱴᱟᱨ ᱡᱤᱞᱤᱧ ᱰᱟᱦᱟᱨ ᱫᱚ ᱟᱹᱰᱤ ᱛᱮᱫ ᱜᱮ ᱵᱟᱹᱲᱤᱡ ᱟᱠᱟᱱᱟ᱾ ᱡᱷᱤᱯᱤᱨ ᱡᱟᱹᱲᱤ ᱫᱟᱜ ᱛᱮ ᱚᱱᱟ ᱠᱚᱫᱚ ᱜᱟᱰᱞᱟᱜ ᱟᱠᱟᱱᱟ᱾ ᱚᱱᱟ ᱠᱚ ᱰᱟᱦᱟᱨ ᱛᱮᱜᱮ ᱴᱨᱟᱠᱴᱟᱨ ᱪᱟᱞᱟᱜ ᱠᱟᱱᱟ, ᱥᱟᱜᱟᱲ ᱜᱟᱹᱰᱤ ᱪᱟᱞᱟᱜ ᱠᱟᱱᱟ᱾ ᱚᱱᱠᱟ ᱞᱮᱠᱟᱛᱮ ᱰᱟᱦᱟᱨ ᱫᱚ ᱚᱠᱟ ᱴᱷᱮᱡ ᱜᱩᱱᱴᱷᱤ ᱛᱮ ᱜᱷᱟᱹᱰᱞᱩᱜ ᱟᱠᱟᱱᱟ, ᱚᱠᱟ ᱴᱷᱮᱡ ᱵᱩᱞᱩ ᱛᱮ ᱜᱷᱟᱹᱰᱞᱩᱜ ᱟᱠᱟᱱᱟ, ᱚᱠᱟ ᱴᱷᱮᱡ ᱫᱚ ᱫᱟᱜ ᱟᱹᱛᱩ ᱟᱹᱛᱩ ᱛᱮ ᱢᱤᱫ ᱥᱮᱫ ᱜᱮ ᱥᱚᱰᱚᱦ ᱟᱠᱟᱱᱟ᱾ ᱚᱱᱟ ᱰᱟᱦᱟᱨ ᱛᱮ ᱦᱚᱲ ᱠᱚ ᱪᱟᱞᱟᱜ ᱦᱤᱡᱩᱜ ᱠᱟᱱᱛᱮ ᱦᱚᱲ ᱠᱚᱫᱚ ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ᱾ हमारा गांव में सड़क का समस्या है, बांसपरवा से सगड़भंगा 2 किलोमीटर के बीच में इतना दिक्कत होता है। बरसात के दिन में इतना दिक्कत नहीं, कठिनाई, एकदम गिर बजर के हम लोग पार किया करते हैं। डेली जो पार होते हैं, बच्चा लोग स्कूल जाते हैं डेली, बहुत कठिनाई होता है। लगभग इतना कठिनाई होता है कि बरसात के दिन में हम लोग बहुत परेशान से हम लोग गांव में ये यहाँ पार हो रहे हैं। ये सड़क का हमको पक्कीकरण का ज़रूरी है, क्योंकि यहाँ मिट्टी मोरम 10 साल पहले किया था, अब तो कुछ भी नहीं कर रहा है। मिट्टी मोरम भी नहीं, कुछ नहीं, केवल एकदम ऐसे ही पड़ा है। 10 साल पहले ऐसे ही, ऐसा ही पड़ा है। ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭ ᱧᱟᱢ ᱟᱠᱟᱱᱟ, ᱢᱚᱴᱚᱨ ᱜᱟᱹᱰᱤ ᱥᱮ ᱢᱚᱴᱚᱨ ᱥᱟᱭᱠᱮᱞ ᱠᱚᱛᱮ ᱪᱟᱞᱟᱜ ᱢᱟ ᱛᱟᱭᱚᱢ ᱨᱮᱭᱟᱜ ᱠᱟᱛᱷᱟ, ᱢᱮᱱᱠᱷᱟᱱ ᱧᱤᱫᱟᱹ ᱧᱩᱛᱟᱹ ᱚᱱᱟ ᱰᱟᱦᱟᱨ ᱛᱮ ᱛᱟᱲᱟᱢ ᱛᱮᱦᱚᱸ ᱦᱚᱲ ᱵᱟᱝ ᱠᱚ ᱪᱟᱞᱟᱣ ᱫᱟᱲᱮᱭᱟᱜ ᱠᱟᱱᱟ᱾ 2 ᱠᱤᱞᱳᱢᱤᱴᱟᱨ ᱥᱟᱺᱜᱤᱧ ᱠᱷᱚᱱ ᱯᱷᱟᱨᱟᱠ ᱨᱮᱜᱮ ᱢᱮᱱᱟᱜ ᱟᱠᱟᱫᱟ ᱰᱟᱠᱛᱟᱨ ᱠᱷᱟᱱᱟ, ᱦᱚᱥᱯᱤᱴᱟᱞ ᱥᱮ ᱦᱟᱴ ᱠᱚ᱾ ᱚᱱᱟ ᱰᱟᱦᱟᱨ ᱛᱮᱜᱮ ᱫᱤᱱ ᱜᱮ ᱪᱟᱞᱟᱜ ᱦᱩᱭᱩᱜ ᱠᱟᱱ ᱛᱟᱠᱚᱣᱟ᱾ ᱰᱟᱦᱟᱨ ᱨᱮᱭᱟᱜ ᱦᱟᱞᱚᱛ ᱧᱮᱞ ᱠᱟᱛᱮ ᱥᱟᱱᱟᱢ ᱟᱛᱳ ᱦᱚᱲ ᱠᱚ ᱡᱩᱢᱤᱫ ᱠᱟᱛᱮ ᱚᱸᱰᱮᱱᱤᱡ ᱵᱤᱫᱷᱟᱭᱚᱠ ᱩᱱᱤ ᱦᱚᱸ ᱢᱤᱫ ᱵᱟᱨ ᱠᱟᱛᱷᱟ ᱠᱚ ᱞᱟᱹᱭ ᱟᱠᱟᱣᱫᱮᱭᱟ, ᱢᱮᱱᱠᱷᱟᱱ ᱮᱱᱦᱚᱸ ᱥᱟᱱᱛᱟᱲ ᱥᱮ ᱟᱹᱫᱤᱵᱟᱹᱥᱤ ᱦᱚᱲ ᱠᱚᱣᱟᱜ ᱠᱟᱛᱷᱟ ᱫᱚ ᱵᱟᱭ ᱢᱮᱫ ᱞᱩᱛᱩᱨᱟᱜ ᱠᱟᱱᱟ᱾ ᱚᱱᱟᱛᱮ ᱚᱱᱟ ᱰᱟᱦᱟᱨ ᱫᱚ ᱤᱱᱠᱟ ᱜᱮ ᱢᱮᱱᱟᱜ ᱟᱠᱟᱫᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭ ᱧᱟᱢ ᱟᱠᱟᱱᱟ, 10 ᱥᱮᱨᱢᱟ ᱢᱟᱲᱟᱝ ᱨᱮ ᱚᱱᱟ ᱰᱟᱦᱟᱨ ᱠᱚ ᱡᱩᱛ ᱞᱮᱫ ᱛᱟᱦᱮᱸᱫ ᱟᱨ ᱚᱱᱟ ᱰᱟᱦᱟᱨ ᱱᱟᱯᱟᱭ ᱛᱮ ᱡᱩᱛ ᱞᱟᱹᱜᱤᱫ ᱢᱤᱫᱴᱟᱝ ᱜᱟᱰᱟ ᱨᱮ ᱵᱨᱤᱡᱽ ᱦᱚᱸᱠᱚ ᱛᱮᱭᱟᱨ ᱟᱠᱟᱫᱟ᱾ ᱢᱮᱱᱠᱷᱟᱱ 10 ᱥᱮᱨᱢᱟ ᱛᱟᱭᱚᱢ ᱠᱷᱚᱱ ᱫᱚ ᱚᱱᱟ ᱰᱟᱦᱟᱨ ᱨᱮ ᱢᱤᱫ ᱴᱩᱞᱤ ᱦᱟᱥᱟ ᱦᱚᱸ ᱵᱟᱝ ᱠᱚ ᱜᱤᱰᱤ ᱟᱠᱟᱫᱟ, ᱢᱤᱫ ᱪᱟᱯᱟ ᱦᱟᱥᱟ ᱢᱮᱢᱵᱟᱨ ᱦᱚᱸ ᱵᱟᱝ ᱠᱚ ᱜᱤᱰᱤ ᱟᱠᱟᱫᱟ᱾ ᱛᱤᱱᱟᱹᱜ ᱫᱤᱱ ᱪᱟᱞᱟᱜ ᱠᱟᱱᱟ, ᱦᱩᱱᱟᱹᱝ ᱜᱮ ᱚᱱᱟ ᱰᱟᱦᱟᱨ ᱫᱚ ᱟᱨ ᱛᱮᱫ ᱜᱮ ᱵᱟᱹᱲᱤᱡ ᱪᱟᱞᱟᱜ ᱠᱟᱱᱟ᱾ ᱜᱟᱰᱟ ᱢᱮᱱᱟᱜᱼᱟ, ᱚᱸᱰᱮ ᱯᱩᱞ ᱦᱚᱸ ᱵᱮᱱᱟᱣ ᱪᱩᱠᱟᱹᱣ ᱟᱠᱟᱱᱟ᱾ ᱟᱨ ᱱᱚᱝᱠᱟ ᱜᱮ ᱥᱚᱰᱚᱜ ᱠᱟᱱᱟ ᱵᱚᱞᱮ ᱨᱳᱰ, ᱚᱠᱚᱭ ᱦᱚᱸ ᱵᱟᱠᱚ ᱯᱟᱨᱚᱢ ᱫᱟᱲᱮᱭᱟᱜ ᱠᱟᱱᱟ᱾ ᱚᱱᱟ ᱤᱭᱟᱹᱛᱮ ᱡᱚᱞᱫᱤ ᱛᱮ ᱩᱥᱟᱹᱨᱟ ᱨᱮᱭᱟᱜ ᱠᱩᱨᱩᱢᱩᱴᱩᱭ ᱯᱮ᱾ ᱟᱯᱮ ᱵᱤᱫᱷᱟᱭᱚᱠ ᱞᱮ ᱞᱟᱹᱭ ᱠᱟᱣᱫᱮᱭᱟ ᱢᱚᱠᱷᱤᱠ ᱡᱚᱵᱟᱵ ᱛᱮᱜᱮ, ᱢᱮᱱᱠᱷᱟᱱ ᱩᱱᱤ ᱦᱚᱸ ᱱᱤᱛ ᱦᱟᱹᱵᱤᱡ ᱵᱟᱭ ᱥᱮᱴᱮᱨ ᱟᱠᱟᱱᱟ ᱟᱨ ᱵᱟᱝ ᱨᱳᱰ ᱦᱚᱸ ᱵᱟᱝ ᱡᱩᱛ ᱟᱠᱟᱱᱟ᱾ ᱟᱨ ᱩᱥᱟᱹᱨᱟ ᱡᱮᱢᱚᱱ ᱟᱨ ᱵᱮᱱᱟᱜ᱾ ᱥᱠᱩᱞ ᱦᱚᱸ ᱴᱷᱟᱲᱤᱦᱟᱴ ᱨᱮ ᱦᱟᱭ ᱥᱠᱩᱞ ᱦᱚᱸ ᱵᱮᱱᱟᱣ ᱟᱠᱟᱱᱟ᱾ ᱜᱤᱫᱽᱨᱟᱹ ᱠᱚ ᱪᱟᱞᱟᱜ ᱦᱤᱡᱩᱜ ᱠᱟᱱ ᱛᱟᱞᱮᱭᱟ, ᱟᱹᱰᱤ ᱫᱤᱠᱠᱟᱛ ᱠᱚ ᱯᱟᱲᱟᱜ ᱠᱟᱱᱟ᱾ ᱴᱷᱟᱲᱤᱦᱟᱴ ᱨᱮ ᱦᱟᱥᱯᱟᱛᱟᱞ ᱢᱮᱱᱟᱜᱼᱟ, ᱰᱟᱠᱛᱚᱨ ᱠᱚᱴᱷᱮᱡ ᱧᱤᱫᱟᱹ ᱧᱩᱛ ᱨᱩᱣᱟᱹᱜ ᱦᱟᱹᱥᱩᱜ ᱦᱚᱸ ᱵᱟᱞᱮ ᱥᱮᱱ ᱫᱟᱲᱮᱭᱟᱜ ᱠᱟᱱᱟ᱾ ᱵᱟᱡᱟᱨ ᱠᱷᱚᱱ ᱢᱟ ᱵᱟᱡᱟᱨ ᱞᱮᱠᱟᱜᱮ, ᱟᱨ ᱫᱤᱠᱠᱟᱛ ᱠᱷᱚᱱ ᱯᱩᱨᱟᱹ ᱫᱤᱠᱠᱟᱛ ᱱᱚᱣᱟ ᱥᱚᱰᱚᱜ ᱠᱟᱱ ᱠᱷᱟᱱ ᱛᱮ ᱟᱞᱮ ᱫᱚ ᱵᱟᱞᱮ ᱥᱮᱱ ᱦᱮᱡ ᱫᱟᱲᱮᱭᱟᱜ ᱠᱟᱱᱟ᱾ ᱢᱮᱱᱠᱷᱟᱱ ᱚᱸᱰᱮᱱ ᱠᱚ ᱥᱟᱱᱛᱟᱲ ᱦᱚᱲ ᱫᱚ ᱚᱱᱟ ᱰᱟᱦᱟᱨ ᱧᱮᱞᱛᱮ ᱟᱹᱰᱤ ᱪᱤᱱᱛᱟᱹ ᱨᱮᱜᱮ ᱢᱮᱱᱟᱜ ᱟᱠᱟᱫ ᱠᱚᱣᱟ᱾ ᱪᱮᱫᱟᱜ ᱥᱮ ᱦᱚᱲ ᱠᱚᱣᱟᱜ ᱨᱳᱜᱽ ᱟᱡᱟᱨ ᱦᱩᱭ ᱞᱮᱱᱠᱷᱟᱱ ᱮᱢᱵᱩᱞᱮᱱᱥ ᱚᱱᱟ ᱰᱟᱦᱟᱨ ᱛᱮ ᱵᱟᱝ ᱦᱤᱡᱩᱜ ᱠᱟᱱᱟ᱾ ᱦᱚᱲ ᱫᱚ ᱯᱟᱨᱠᱚᱢ ᱨᱮ ᱜᱚᱜ ᱠᱟᱛᱮ ᱦᱚᱥᱯᱤᱴᱟᱞ ᱥᱮ ᱰᱟᱠᱛᱟᱨ ᱠᱷᱟᱱᱟ ᱤᱫᱤ ᱦᱩᱭᱩᱜ ᱠᱟᱱ ᱛᱟᱠᱚᱣᱟ᱾ ᱚᱱᱟᱛᱮ ᱦᱚᱲ ᱫᱚ ᱟᱹᱰᱤ ᱜᱟᱱ ᱪᱤᱱᱛᱟᱹ ᱨᱮᱜᱮ ᱢᱮᱱᱟᱜ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱚᱠᱛᱚ ᱵᱚᱫᱚᱞᱚᱜ ᱠᱟᱱᱟ ᱟᱨ ᱦᱚᱲ ᱠᱚᱣᱟᱜ ᱡᱟᱦᱟᱸ ᱚᱵᱵᱷᱟᱥ ᱢᱮᱱᱟᱜᱼᱟ, ᱚᱱᱟ ᱦᱚᱸ ᱵᱟᱹᱭ ᱵᱟᱹᱭ ᱛᱮ ᱵᱚᱫᱚᱞ ᱤᱫᱤᱜ ᱠᱟᱱᱟ᱾ ᱦᱚᱲ ᱠᱚ ᱢᱟᱨᱮᱱ ᱡᱤᱱᱤᱥ ᱨᱮᱱᱟᱜ ᱵᱮᱵᱷᱟᱨ ᱠᱚᱢ ᱠᱟᱛᱮ ᱱᱟᱣᱟᱱᱟᱜ ᱡᱤᱱᱤᱥ ᱵᱮᱵᱷᱟᱨ ᱠᱚ ᱯᱟᱹᱨᱠᱟᱹᱜ ᱠᱟᱱᱟ᱾ ᱟᱨ ᱚᱱᱠᱟ ᱞᱮᱠᱟ ᱜᱮ ᱢᱤᱫ ᱪᱤᱛᱟᱹᱨ ᱧᱮᱞ ᱧᱟᱢᱮᱱᱟ ᱵᱟᱸᱠᱩᱲᱟ ᱡᱮᱞᱟ ᱨᱮ᱾ ᱚᱸᱰᱮ ᱛᱷᱟᱨᱢᱳᱠᱚᱞ ᱨᱮᱱᱟᱜ ᱥᱟᱠᱟᱢ ᱵᱮᱵᱷᱟᱨ ᱵᱟᱹᱲᱛᱤ ᱟᱠᱟᱱ ᱛᱮ ᱵᱟᱸᱠᱩᱲᱟ ᱡᱮᱞᱟ ᱨᱮᱱ ᱟᱹᱫᱤᱵᱟᱹᱥᱤ ᱠᱚᱣᱟᱜ ᱛᱮᱭᱟᱨᱮᱫ ᱠᱟᱱ ᱥᱟᱨᱡᱚᱢ ᱨᱮᱱᱟᱜ ᱯᱟᱛᱲᱟ ᱨᱮᱱᱟᱜ ᱵᱮᱵᱷᱟᱨ ᱠᱚᱢ ᱟᱠᱟᱱᱟ᱾ ᱚᱱᱟ ᱠᱷᱟᱹᱛᱤᱨ ᱛᱮ ᱩᱱᱠᱩᱣᱟᱜ ᱟᱹᱰᱤ ᱡᱟᱹᱥᱛᱤ ᱦᱟᱹᱱ ᱨᱮ ᱢᱮᱱᱟᱜ ᱟᱠᱟᱫᱟ ᱥᱮ ᱟᱫᱚᱜ ᱰᱟᱦᱟᱨ ᱨᱮ ᱢᱮᱱᱟᱜ ᱟᱠᱟᱫᱟ ᱱᱚᱣᱟ ᱥᱟᱨᱡᱚᱢ ᱯᱟᱛᱲᱟ᱾ ᱴᱷᱤᱠ ᱱᱚᱝᱠᱟ ᱞᱮᱠᱟ ᱛᱮᱜᱮ ᱱᱚᱣᱟ ᱟᱫᱷᱩᱱᱤᱠ ᱡᱩᱜᱽ ᱨᱮ ᱵᱟᱹᱭ ᱵᱟᱹᱭ ᱛᱮ ᱟᱫ ᱤᱫᱤᱜ ᱠᱟᱱᱟ ᱥᱟᱨᱡᱚᱢ ᱥᱟᱠᱟᱢ ᱨᱮᱱᱟᱜ ᱯᱟᱛᱲᱟ᱾ ᱵᱟᱸᱠᱩᱲᱟ ᱨᱮᱱᱟᱜ ᱵᱤᱨ ᱠᱷᱚᱱ ᱥᱟᱨᱡᱚᱢ ᱥᱟᱠᱟᱢ ᱦᱮᱴᱮᱡ ᱟᱹᱜᱩ ᱠᱟᱛᱮ ᱟᱹᱰᱤ ᱞᱮᱠᱟᱱᱟᱜ ᱯᱟᱛᱲᱟ ᱯᱷᱩᱲᱩᱜ ᱠᱚ ᱵᱮᱱᱟᱣᱟ ᱥᱟᱱᱛᱟᱲ ᱟᱨ ᱟᱹᱫᱤᱵᱟᱹᱥᱤ ᱠᱚ᱾ ᱱᱚᱣᱟ ᱯᱟᱛᱲᱟ ᱨᱮᱱᱟᱜ ᱪᱟᱦᱤᱫᱟ ᱫᱚ ᱵᱟᱸᱠᱩᱲᱟ ᱨᱮᱱ, ᱱᱚᱣᱟ ᱯᱟᱛᱲᱟ ᱪᱮᱛᱟᱱ ᱨᱮᱜᱮ ᱴᱮᱦᱟᱴ ᱠᱟᱛᱮ ᱵᱟᱸᱠᱩᱲᱟ ᱨᱮᱱ ᱟᱹᱰᱤ ᱟᱭᱢᱟ ᱟᱹᱫᱤᱵᱟᱹᱥᱤ ᱠᱚᱣᱟᱜ ᱜᱷᱟᱨᱚᱸᱡᱽ ᱦᱚᱸ ᱪᱟᱞᱟᱜᱼᱟ᱾ ᱩᱱᱠᱩ ᱫᱚ ᱥᱟᱠᱟᱢ ᱦᱮᱴᱮᱡ ᱟᱹᱜᱩ ᱠᱟᱛᱮ ᱚᱱᱟ ᱯᱟᱛᱲᱟ ᱵᱮᱱᱟᱣ ᱠᱟᱛᱮ ᱟᱹᱠᱷᱨᱤᱧᱟᱠᱚ ᱟᱨ ᱚᱱᱠᱟ ᱞᱮᱠᱟ ᱛᱮᱜᱮ ᱠᱤᱪᱷᱤ ᱠᱟᱹᱣᱰᱤ ᱩᱱᱠᱩ ᱠᱚ ᱤᱱᱠᱟᱢᱟ ᱟᱨ ᱚᱱᱠᱟ ᱞᱮᱠᱟᱛᱮ ᱩᱱᱠᱩᱣᱟᱜ ᱡᱤᱭᱚᱱ ᱠᱷᱟᱸᱰᱟᱜ ᱛᱟᱠᱚᱣᱟ᱾ ᱢᱮᱱᱠᱷᱟᱱ ᱱᱟᱦᱟᱜ ᱚᱠᱛᱮ ᱨᱮ ᱟᱹᱰᱤ ᱞᱮᱠᱟᱱᱟᱜ ᱨᱚᱝ ᱵᱮᱨᱚᱝ ᱛᱷᱟᱨᱢᱳᱠᱚᱞ ᱨᱮᱱᱟᱜ ᱥᱟᱠᱟᱢ ᱩᱰᱩᱠ ᱟᱠᱟᱱᱟ, ᱡᱟᱦᱟᱸ ᱠᱷᱟᱹᱛᱤᱨ ᱛᱮ ᱱᱚᱣᱟ ᱯᱟᱛᱲᱟ ᱨᱮᱱᱟᱜ ᱵᱮᱵᱷᱟᱨ ᱠᱚᱢ ᱤᱫᱤᱜ ᱠᱟᱱᱟ᱾ ᱢᱮᱱᱠᱷᱟᱱ ᱵᱟᱰᱟᱭ ᱛᱮᱱᱟᱜ ᱠᱟᱛᱷᱟ ᱠᱟᱱᱟ, ᱱᱚᱣᱟ ᱡᱟᱦᱟᱸ ᱛᱷᱟᱨᱢᱳᱠᱚᱞ ᱥᱮ ᱯᱞᱟᱥᱴᱤᱠ ᱨᱮᱱᱟᱜ ᱯᱟᱛᱲᱟ ᱠᱚ ᱢᱮᱱᱟᱜ ᱟᱠᱟᱫᱟ, ᱱᱚᱣᱟ ᱫᱚ ᱠᱤᱱᱛᱩ ᱟᱵᱚᱣᱟᱜ ᱦᱮᱞᱛᱷ ᱯᱚᱠᱠᱷᱮ ᱦᱚᱸ ᱟᱹᱰᱤ ᱟᱭᱢᱟ ᱠᱷᱟᱨᱟᱯ ᱜᱮᱭᱟ᱾ ᱟᱨ ᱚᱱᱟ ᱠᱷᱟᱹᱛᱤᱨ ᱛᱮᱜᱮ ᱱᱚᱣᱟ ᱥᱟᱨᱡᱚᱢ ᱥᱟᱠᱟᱢ ᱨᱮᱱᱟᱜ ᱯᱟᱛᱲᱟ ᱨᱮ ᱫᱟᱠᱟ ᱡᱚᱢ ᱟᱹᱰᱤ ᱜᱮ ᱵᱮᱥ ᱜᱮᱭᱟ᱾ ᱢᱮᱱᱠᱷᱟᱱ ᱱᱟᱦᱟᱜ ᱚᱠᱛᱮ ᱨᱮ ᱦᱚᱲ ᱠᱚ ᱞᱚᱜᱚᱱ ᱧᱟᱢᱚᱜ ᱥᱮ ᱠᱚᱢ ᱫᱟᱢ ᱛᱮ ᱡᱟᱦᱟᱸ ᱧᱟᱢᱚᱜ ᱠᱟᱱᱟ, ᱚᱱᱟ ᱜᱮᱠᱚ ᱵᱮᱵᱷᱟᱨᱮᱫ ᱠᱟᱱᱟ᱾ ᱟᱨ ᱡᱟᱦᱟᱸ ᱠᱷᱟᱹᱛᱤᱨ ᱛᱮ ᱱᱤᱛᱚᱜ ᱟᱹᱰᱤ ᱜᱮ ᱦᱟᱹᱱ ᱨᱮ ᱢᱮᱱᱟᱜ ᱟᱠᱟᱫᱟ ᱵᱟᱸᱠᱩᱲᱟ ᱡᱮᱞᱟ ᱨᱮᱱᱟᱜ ᱱᱚᱣᱟ ᱥᱟᱨᱡᱚᱢ ᱯᱟᱛᱲᱟ᱾ পাতা তুলতে যাই সকালবেলা, এই কেউ নিতে চায় নি, পাতা সালাই করি বটে, জঙ্গল ধারে ঘর আমাদের, এই বিনতে যাই, কেউ নিতে চায় নি। আমাদের কি আছে, ফসল হয় না, কিছু হয় না, বন দেশে কিছু খাওয়া হয় না, বিচে খাচ্ছিল, এখন কিছু হয়নি আমাদের। এই কাগজের পাতা হচ্ছে, সেইগুলো চলছে, আমরা কি করবো বন দেশে? তো বনেতেই বাস, আমরা আর কি করবো তাহলে? হ্যাঁ, আমাদের এই পয়সা, এই ছেলে পুলেকে প্যান্ট জামা সব পয়সা কোথায় পাবো? হ্যাঁ, এগুলো না বিক্রি হলে। ᱡᱷᱟᱲᱠᱷᱚᱸᱰ ᱜᱳᱰᱰᱟ ᱨᱮᱱᱟᱜ ᱞᱟᱞᱢᱟᱴᱤᱭᱟ ᱵᱟᱨᱟᱵᱷᱳᱨᱟᱭ ᱟᱹᱛᱩ ᱨᱮ ᱡᱤᱛᱷᱟ ᱦᱮᱢᱵᱨᱚᱢᱮ ᱵᱚᱸᱜᱟ ᱛᱟᱞᱟ ᱟᱠᱟᱱ ᱛᱮ ᱛᱮᱦᱮᱧ ᱜᱚᱡ ᱠᱟᱨᱟᱢ ᱠᱚ ᱢᱟᱱᱟᱣ ᱠᱮᱫᱟ᱾ ᱱᱚᱣᱟ ᱜᱚᱡ ᱠᱟᱨᱟᱢ ᱵᱤᱱᱛᱤ ᱞᱟᱹᱜᱤᱫ ᱥᱮᱴᱮᱨᱮ ᱛᱟᱦᱮᱸ ᱠᱟᱱᱟ ᱫᱤᱥᱚᱢ ᱠᱟᱨᱟᱢ ᱜᱩᱨᱩ ᱥᱩᱱᱤᱞ ᱦᱮᱢᱵᱨᱚᱢ ᱥᱟᱶᱛᱮ ᱟᱨᱦᱚᱸ ᱮᱢᱟᱱ ᱠᱚ᱾ ᱱᱚᱣᱟ ᱠᱟᱨᱟᱢ ᱨᱮ ᱟᱹᱰᱤ ᱟᱭᱢᱟ ᱦᱚᱲ ᱜᱮ ᱥᱮᱴᱮᱨ ᱠᱟᱛᱮ ᱮᱱᱮᱡ ᱥᱮᱨᱮᱧ ᱠᱮᱫᱟ ᱠᱚ᱾ ᱦᱚᱯᱚᱱᱟᱜ ᱠᱟᱨᱟᱢ ᱫᱚ ᱵᱟᱨ ᱞᱮᱠᱟ ᱢᱮᱱᱟᱜᱼᱟ, ᱢᱤᱫᱴᱮᱱ ᱡᱤᱣᱮᱫ ᱠᱟᱨᱟᱢ, ᱢᱤᱫᱴᱮᱱ ᱢᱚᱨᱟ ᱠᱟᱨᱟᱢ᱾ ᱡᱤᱣᱮᱫ ᱠᱟᱨᱟᱢ ᱨᱮᱱᱟᱜ ᱫᱚ ᱦᱤᱥᱟᱹ ᱢᱮᱱᱟᱜᱼᱟ, ᱢᱟᱜ ᱢᱚᱬᱮ ᱠᱟᱨᱟᱢ, ᱥᱟᱦᱟᱨ ᱠᱟᱨᱟᱢ, ᱰᱟᱺᱜᱩᱣᱟᱹ ᱠᱟᱨᱟᱢ, ᱡᱟᱱᱟᱢ ᱠᱟᱨᱟᱢ, ᱢᱟᱹᱡᱷᱤ ᱠᱟᱨᱟᱢ, ᱜᱩᱨᱩ ᱠᱟᱨᱟᱢ, ᱱᱚᱣᱟ ᱫᱚ ᱡᱤᱣᱮᱫ ᱠᱟᱨᱟᱢ ᱨᱮᱱᱟᱜ ᱦᱤᱥᱟᱹ ᱠᱟᱱᱟ᱾ ᱟᱫᱚ ᱛᱮᱦᱮᱧ ᱱᱚᱣᱟ ᱚᱠᱟ ᱵᱷᱩᱸᱰᱟᱹ ᱟᱛᱳ ᱨᱮ ᱦᱩᱭᱩᱜ ᱠᱟᱱ, ᱱᱚᱣᱟ ᱫᱚ ᱢᱚᱨᱟ ᱠᱟᱨᱟᱢ ᱠᱟᱱᱟ᱾ ᱛᱮᱦᱮᱧ ᱫᱚ ᱢᱚᱨᱟ ᱠᱟᱨᱟᱢ ᱨᱮᱱᱟᱜ ᱞᱮ ᱫᱚᱱ ᱫᱟ᱾ ᱟᱨ ᱢᱚᱨᱟ ᱠᱟᱨᱟᱢ ᱫᱚ ᱡᱤᱱᱤᱥ ᱠᱟᱱᱟ, ᱡᱟᱦᱟᱸᱭ ᱦᱚᱲᱮ ᱜᱚᱡ ᱞᱮᱱᱠᱷᱟᱱ ᱡᱩᱫᱤ ᱩᱱᱤ ᱚᱱᱟ ᱟᱹᱰᱤ ᱱᱟᱢ ᱰᱟᱠ ᱦᱚᱲᱮ ᱛᱟᱦᱮᱱ ᱠᱷᱟᱱ, ᱨᱟᱹᱥᱠᱟᱹᱣᱟᱱ ᱦᱚᱲ, ᱛᱚᱵᱮ ᱥᱚᱠ ᱛᱮ ᱩᱱᱤ ᱫᱚᱠᱚ ᱠᱟᱨᱟᱢ ᱦᱚᱪᱚᱣᱟᱭᱟ᱾ ᱟᱨ ᱚᱠᱟ ᱫᱚ ᱡᱤᱱᱤᱥ ᱠᱟᱱᱟ, ᱩᱱᱤ ᱜᱚᱡ ᱦᱚᱲᱟᱜ ᱛᱚᱯᱟ ᱨᱮ ᱡᱩᱫᱤ ᱠᱟᱨᱟᱢ ᱡᱟᱱᱟᱢ ᱞᱮᱱᱠᱷᱟᱱ, ᱚᱱᱟ ᱫᱚ ᱟᱥᱚᱠᱟᱭᱛᱮ ᱡᱤᱱᱤᱥ ᱠᱟᱱᱟ ᱠᱚ ᱠᱟᱨᱟᱢᱟ᱾ ᱥᱤᱫᱷᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱨᱮᱱᱟᱜ UG semester 1 ᱨᱮ ᱮᱰᱢᱤᱥᱚᱱ ᱵᱟᱝ ᱦᱩᱭᱩᱜ ᱠᱟᱱᱛᱮ ᱯᱟᱹᱴᱷᱩᱣᱟᱹ ᱠᱚ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱛᱮᱦᱮᱧ SP college ᱨᱮᱱ ᱯᱟᱹᱴᱷᱩᱣᱟᱹ ᱠᱚ ᱮᱰᱢᱤᱥᱚᱱ ᱦᱩᱭᱩᱜ ᱢᱟ ᱢᱮᱱᱛᱮ ᱫᱟᱹᱵᱤ ᱠᱚ ᱫᱚᱦᱚ ᱞᱮᱫᱟ᱾ ᱥᱟᱶᱛᱮ ᱮᱰᱢᱤᱥᱚᱱ ᱞᱟᱹᱜᱤᱫ ᱟᱹᱰᱤ ᱠᱚᱢ ᱥᱤᱴ ᱢᱮᱱᱟᱜᱼᱟ, ᱚᱱᱟ ᱦᱚᱸ ᱡᱟᱛᱮ ᱵᱟᱹᱲᱛᱤ ᱦᱩᱭᱩᱜ ᱢᱟ, ᱚᱱᱟ ᱠᱟᱛᱷᱟ ᱦᱚᱸᱠᱚ ᱨᱚᱲ ᱟᱠᱟᱫᱟ᱾ ᱚᱱᱟ ᱥᱟᱶ ᱥᱟᱶᱛᱮ ᱟᱭᱢᱟ ᱯᱟᱹᱴᱷᱩᱣᱟᱹ ᱠᱚ ᱤᱱᱴᱟᱨᱢᱤᱰᱤᱭᱮᱴ ᱠᱚ ᱯᱟᱥ ᱟᱠᱟᱫᱟ, ᱩᱱᱠᱩᱣᱟᱜ ᱦᱚᱸ ᱱᱤᱛ ᱦᱟᱹᱵᱤᱡ ᱥᱤᱴ ᱠᱚᱢ ᱠᱷᱟᱹᱛᱤᱨ ᱮᱰᱢᱤᱥᱚᱱ ᱵᱟᱝ ᱦᱩᱭᱩᱜ ᱠᱟᱱᱟ᱾ ᱩᱱᱠᱩ ᱞᱟᱹᱜᱤᱫ ᱦᱚᱸ ᱥᱤᱴ ᱵᱟᱹᱲᱛᱤ ᱠᱟᱛᱮ ᱵᱷᱚᱨᱛᱤ ᱨᱮᱱᱟᱜ ᱵᱚᱱᱫᱮᱡ ᱮ ᱦᱟᱛᱟᱣ ᱢᱟ, ᱱᱚᱣᱟ ᱫᱟᱹᱵᱤ ᱦᱚᱸᱠᱚ ᱫᱚᱦᱚ ᱟᱠᱟᱫᱟ᱾ ᱟᱨ ᱱᱚᱣᱟ ᱵᱟᱵᱚᱛ ᱥᱟᱱᱛᱟᱞ ᱯᱟᱨᱜᱟᱱᱟ ᱢᱚᱦᱟᱵᱤᱫᱽᱫᱟᱞᱚᱭ ᱨᱮᱱ ᱯᱟᱹᱴᱷᱩᱣᱟᱹ ᱠᱚ ᱯᱨᱤᱱᱥᱤᱯᱟᱞ ᱥᱟᱶᱛᱮ ᱠᱚ ᱧᱟᱯᱟᱢ ᱟᱠᱟᱱᱟ ᱪᱷᱟᱛᱨᱚ ᱱᱮᱛᱟ ᱥᱭᱟᱢᱫᱮᱵ ᱦᱮᱢᱵᱨᱚᱢᱟᱜ ᱟᱹᱭᱩᱨ ᱛᱮ᱾ ᱟᱹᱫᱤᱵᱟᱹᱥᱤ ᱠᱚᱨᱮᱱ ᱢᱟᱨᱟᱝ ᱦᱩᱞᱜᱟᱹᱨᱤᱭᱟᱹ ᱠᱟᱨᱛᱤᱠ ᱳᱨᱟᱣᱟᱜ ᱛᱮᱦᱮᱧ 97 ᱟᱱᱟᱜ ᱡᱟᱱᱟᱢ ᱢᱟᱦᱟ ᱠᱟᱱ ᱛᱟᱭᱟ᱾ ᱠᱟᱨᱛᱤᱠ ᱳᱨᱟᱣ ᱫᱚ ᱡᱟᱱᱟᱢ ᱞᱮᱱᱟᱭ 29 ᱚᱠᱴᱳᱵᱚᱨ 1924 ᱥᱟᱹᱦᱤᱛ ᱨᱮ᱾ ᱟᱨ ᱵᱷᱟᱨᱚᱛ ᱫᱤᱥᱚᱢ ᱯᱷᱩᱨᱜᱟᱹᱞ ᱨᱮᱦᱚᱸ ᱮᱱᱮᱢ ᱢᱮᱱᱟᱜ ᱛᱟᱭᱟ ᱩᱱᱤᱭᱟᱜ᱾ ᱟᱨ ᱟᱹᱫᱤᱵᱟᱹᱥᱤ ᱥᱚᱢᱟᱡᱽ ᱞᱟᱦᱟᱱᱛᱤ ᱞᱟᱹᱜᱤᱫ ᱟᱹᱰᱤ ᱞᱮᱠᱟᱱᱟᱜ ᱮ ᱠᱟᱹᱢᱤ ᱞᱮᱫᱟ᱾ ᱥᱟᱶᱛᱮ ᱞᱳᱦᱚᱨᱫᱟᱜᱟ ᱞᱳᱠᱥᱚᱵᱷᱟ ᱥᱤᱴ ᱨᱮᱱ ᱥᱟᱝᱥᱚᱫ ᱦᱚᱸᱭ ᱛᱟᱦᱮᱸ ᱠᱟᱱᱟ᱾ ᱠᱟᱨᱛᱤᱠ ᱳᱨᱟᱣ ᱫᱚ 8 ᱰᱤᱥᱮᱢᱵᱚᱨ 2018 ᱨᱮ ᱵᱚᱸᱜᱟ ᱛᱟᱞᱟ ᱟᱠᱟᱱᱟᱭ᱾ ᱠᱟᱨᱛᱤᱠ ᱳᱨᱟᱣᱟᱜ ᱡᱟᱱᱟᱢ ᱢᱟᱦᱟ ᱞᱟᱥᱟᱲᱦᱮᱫ ᱛᱮ Tribal Indian Chamber of Commerce ᱟᱨ ᱨᱟᱢᱱᱤᱠᱟ ᱯᱷᱟᱣᱩᱱᱰᱮᱥᱚᱱ ᱵᱟᱭ ᱤᱱᱰᱟᱥᱴᱨᱤ ᱨᱟᱸᱪᱤ ᱨᱮ ᱦᱚᱲ ᱠᱚ ᱜᱚᱲᱚ ᱮᱢ ᱞᱟᱹᱜᱤᱫ ᱛᱮ ᱢᱤᱫᱴᱟᱝ ᱮᱢᱵᱩᱞᱮᱱᱥ ᱠᱚ ᱫᱟᱱ ᱠᱮᱫᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱠᱟᱯᱛᱤᱯᱟᱫᱟ ᱛᱷᱟᱱᱟ ᱨᱮ ᱛᱮᱦᱮᱧ ᱜᱳᱰᱯᱩᱨᱟ ᱟᱹᱛᱩ ᱨᱮᱱ ᱦᱚᱲ ᱠᱚ ᱫᱷᱚᱨᱱᱟ ᱨᱮᱠᱚ ᱫᱩᱲᱩᱵ ᱞᱮᱱ ᱛᱟᱦᱮᱱᱟ᱾ ᱯᱷᱩᱫᱟᱹᱱ ᱢᱩᱨᱢᱩᱣᱟᱜ ᱜᱚᱡ ᱜᱩᱨ ᱜᱷᱚᱴᱚᱱ ᱤᱫᱤ ᱠᱟᱛᱮ ᱩᱱᱠᱩ ᱫᱚ ᱫᱷᱚᱨᱱᱟ ᱨᱮᱠᱚ ᱫᱩᱲᱩᱵ ᱟᱠᱟᱱᱟ᱾ ᱯᱷᱩᱫᱟᱹᱱᱟᱜ ᱜᱚᱡ ᱦᱚᱲᱢᱚ ᱫᱚ ᱯᱚᱞᱚᱢᱮᱱ ᱚᱠᱴᱳᱵᱚᱨ 4 ᱛᱟᱹᱨᱤᱠᱷ ᱦᱤᱞᱚᱜ ᱯᱷᱟᱹᱥᱤ ᱟᱠᱟᱱ ᱦᱟᱞᱚᱛ ᱨᱮ ᱯᱩᱞᱤᱥ ᱠᱚ ᱡᱚᱵᱽᱛ ᱞᱮᱫᱟ᱾ ᱩᱱᱤᱭᱟᱜ ᱜᱚᱡ ᱜᱩᱨ ᱨᱮᱱᱟᱜ ᱵᱷᱟᱹᱜᱤᱫᱟᱨ ᱞᱮᱠᱟᱛᱮ ᱵᱷᱟᱹᱜᱤ ᱴᱷᱤᱠ ᱛᱮ ᱛᱩᱱᱠᱷᱤ ᱛᱚᱞᱟᱥ ᱞᱟᱹᱜᱤᱫ ᱛᱮ ᱰᱟᱠᱛᱟᱨ ᱨᱤᱯᱳᱨᱴ ᱟᱹᱰᱤ ᱞᱚᱜᱚᱱ ᱧᱟᱢ ᱞᱟᱹᱜᱤᱫ ᱛᱮ ᱟᱹᱛᱩ ᱨᱮᱱ ᱦᱚᱲ ᱠᱚ ᱠᱟᱯᱛᱤᱯᱟᱫᱟ ᱛᱷᱟᱱᱟ ᱨᱤᱱᱤᱡ OIC ᱴᱷᱮᱱ ᱫᱟᱹᱵᱤ ᱟᱠᱟᱫᱟ ᱠᱚ᱾ ᱱᱚᱣᱟ ᱛᱷᱟᱱᱟ ᱜᱷᱮᱨᱟᱣ ᱠᱟᱹᱢᱤᱦᱚᱨᱟ ᱫᱚ ᱛᱮᱦᱮᱧ ᱥᱮᱛᱟᱜ 6 ᱴᱟᱲᱟᱝ ᱠᱷᱚᱱ ᱮᱛᱚᱦᱚᱵ ᱠᱟᱛᱮ ᱛᱤᱠᱤᱱ 12 ᱴᱟᱲᱟᱝ ᱫᱷᱟᱹᱵᱤᱡ ᱦᱩᱭ ᱞᱮᱱ ᱛᱟᱦᱮᱱᱟ᱾ ᱠᱟᱯᱛᱤᱯᱟᱫᱟ ᱛᱷᱟᱱᱟ ᱨᱤᱱᱤᱡ OIC ᱟᱜ ᱠᱟᱛᱷᱟ ᱮᱢ ᱛᱟᱭᱚᱢ ᱟᱹᱛᱩ ᱦᱚᱲ ᱠᱚ ᱫᱷᱚᱨᱱᱟ ᱠᱷᱚᱱ ᱠᱚ ᱵᱮᱨᱮᱫ ᱞᱮᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱜᱚᱰᱯᱩᱨᱟ ᱫᱚ ᱢᱤᱫ ᱧᱩᱛᱩᱢᱟᱱ ᱟᱹᱛᱩ ᱠᱟᱱᱟ᱾ ᱚᱱᱟ ᱟᱹᱛᱩ ᱨᱤᱱ ᱥᱟᱱᱟᱢ ᱟᱹᱛᱩ ᱦᱚᱲ ᱟᱹᱰᱤ ᱨᱟᱹᱥᱠᱟᱹ ᱨᱟᱹᱥᱠᱤ ᱠᱚ ᱛᱟᱦᱮᱱ ᱠᱟᱱ ᱛᱟᱦᱮᱸᱫ᱾ ᱤᱠᱷᱟᱹᱱ ᱯᱚᱞᱚᱢᱮᱱ ᱚᱠᱴᱳᱵᱚᱨ 4 ᱢᱟᱹᱦᱤᱛ ᱥᱟᱹᱨᱫᱤ 7:30 ᱧᱤᱫᱟᱹ 1 ᱴᱟᱲᱟᱝ ᱚᱠᱛᱮ ᱚᱱᱟ ᱟᱹᱛᱩ ᱨᱤᱱᱤᱡ ᱯᱷᱩᱫᱟᱹᱱ ᱢᱩᱨᱢᱩ ᱧᱩᱛᱩᱢᱟᱱᱤᱡ ᱢᱤᱫ ᱡᱩᱣᱟᱹᱱ ᱠᱚᱲᱟ ᱟᱹᱛᱩ ᱡᱟᱠᱟᱛ ᱨᱤᱱ ᱥᱟᱱᱟᱢ ᱦᱚᱲ ᱠᱚᱣᱟᱜ ᱢᱮᱫ ᱠᱷᱚᱱ ᱢᱮᱫ ᱫᱟᱜ ᱮ ᱡᱚᱨᱚ ᱦᱚᱪᱚ ᱠᱮᱫᱟ᱾ ᱡᱚᱛᱚ ᱦᱚᱲᱟᱜ ᱢᱮᱫ ᱦᱟ ᱜᱚᱥᱚᱢᱚᱥᱚ ᱪᱟᱵᱟᱭᱮᱱᱟ᱾ ᱤᱱᱟᱹ ᱦᱤᱞᱚᱜ ᱯᱷᱩᱫᱟᱹᱱ ᱢᱩᱨᱢᱩ ᱟᱡᱟᱜ ᱜᱤᱛᱤᱡ ᱚᱲᱟᱜ ᱨᱮ ᱯᱟᱹᱥᱤ ᱟᱠᱟᱱ ᱪᱤᱛᱟᱹᱨ ᱧᱮᱞ ᱞᱮᱱᱟ᱾ ᱟᱡ ᱵᱟᱹᱦᱩ ᱞᱟᱹᱭ ᱛᱟᱭᱚᱢ ᱟᱹᱛᱩ ᱦᱚᱲ ᱠᱚ ᱜᱷᱚᱴᱚᱱ ᱡᱟᱭᱜᱟ ᱨᱮᱠᱚ ᱥᱮᱴᱮᱨ ᱞᱮᱱᱟ᱾ ᱠᱷᱚᱵᱚᱨ ᱧᱟᱢ ᱛᱟᱭᱚᱢ ᱠᱚᱯᱛᱤᱯᱚᱫᱟ ᱯᱩᱞᱤᱥ ᱯᱷᱩᱫᱟᱹᱱᱟᱜ ᱜᱚᱡ ᱦᱚᱲᱢᱚ ᱠᱚ ᱡᱚᱵᱚᱛ ᱞᱮᱫᱟ᱾ ᱚᱱᱟ ᱛᱟᱭᱚᱢ ᱯᱳᱥᱴᱢᱚᱨᱴᱚᱢ ᱨᱮᱱᱟᱜ ᱵᱮᱵᱚᱥᱛᱟ ᱦᱩᱭ ᱞᱮᱱᱟ᱾ ᱤᱠᱷᱟᱹᱱ ᱱᱤᱛ ᱵᱷᱳᱨ ᱱᱚᱣᱟ ᱨᱮᱱᱟᱜ ᱨᱤᱯᱳᱨᱴ ᱯᱷᱩᱫᱟᱹᱱ ᱨᱤᱱ ᱚᱲᱟᱜ ᱦᱚᱲ ᱵᱟᱝ ᱠᱚ ᱧᱟᱢ ᱟᱠᱟᱫᱟ᱾ ᱯᱩᱞᱤᱥ ᱦᱚᱸ ᱱᱚᱣᱟ ᱜᱷᱚᱴᱚᱱ ᱵᱟᱨᱮᱛᱮ ᱛᱩᱱᱠᱷᱤ ᱛᱚᱞᱟᱥ ᱵᱟᱝ ᱠᱚ ᱠᱚᱨᱟᱣ ᱮᱫᱟ᱾ ᱱᱚᱣᱟ ᱠᱷᱟᱹᱛᱤᱨ ᱛᱮ ᱱᱤᱛᱚᱜ ᱯᱷᱩᱫᱟᱹᱱ ᱨᱤᱱ ᱚᱲᱟᱜ ᱦᱚᱲ ᱥᱟᱶ ᱟᱹᱛᱩ ᱦᱚᱲ ᱠᱚ ᱰᱟᱣᱩᱴ ᱨᱮ ᱢᱮᱱᱟᱜ ᱠᱚᱣᱟ᱾ ᱩᱱᱠᱩ ᱠᱚ ᱢᱚᱱᱮᱭᱮᱫᱟ ᱡᱮ ᱯᱷᱩᱫᱟᱹᱱ ᱫᱚ ᱟᱡ ᱛᱮᱫᱚ ᱵᱟᱭ ᱯᱟᱹᱥᱤ ᱜᱚᱡ ᱟᱠᱟᱱᱟ, ᱩᱱᱤ ᱫᱚᱠᱚ ᱜᱚᱡ ᱟᱠᱟᱫᱮᱭᱟ᱾ ᱯᱷᱩᱫᱟᱹᱱᱟᱜ ᱨᱟᱪᱟ ᱡᱚᱝ ᱡᱤᱱᱤᱥ ᱦᱚᱸ ᱢᱟᱭᱟᱝ ᱞᱮᱱ ᱛᱟᱦᱮᱱ᱾ ᱩᱱᱤ ᱫᱚ ᱱᱤᱛᱚᱜ ᱮᱠᱟᱞ ᱜᱮ ᱱᱮᱭᱟᱭ ᱧᱟᱢ ᱞᱟᱹᱠᱛᱤ ᱠᱟᱱᱟ᱾ ᱚᱱᱟ ᱠᱷᱟᱹᱛᱤᱨ ᱛᱮ ᱛᱮᱦᱮᱧ ᱜᱚᱰᱯᱩᱨᱟ ᱟᱹᱛᱩ ᱨᱤᱱ ᱥᱟᱱᱟᱢ ᱦᱚᱲ ᱠᱚᱯᱛᱤᱯᱚᱫᱟ ᱛᱷᱟᱱᱟ ᱥᱟᱢᱟᱝ ᱨᱮ ᱨᱮᱦᱲᱟ ᱨᱮᱠᱚ ᱫᱩᱲᱩᱵ ᱞᱮᱱᱟ᱾ 4 ᱛᱟᱹᱨᱤᱠᱷ ᱮ ᱜᱚᱡ ᱟᱠᱟᱱᱟ, ᱛᱮᱦᱮᱧ 28 ᱛᱟᱹᱨᱤᱠᱷ ᱦᱩᱭᱱᱟ᱾ ᱚᱱᱟ ᱠᱷᱟᱹᱛᱤᱨ ᱨᱤᱯᱳᱨᱴ ᱦᱚᱸ ᱵᱟᱝ ᱦᱤᱡᱩᱜ ᱠᱟᱱᱟ, ᱥᱮ ᱛᱷᱟᱱᱟ ᱵᱟᱞᱟ ᱪᱮᱫᱟᱜ ᱵᱟᱠᱚ, ᱢᱟᱱᱮ, ᱛᱚᱱᱟ ᱜᱷᱚᱱᱟ ᱪᱮᱫᱟᱜ ᱵᱟᱠᱚ ᱛᱚᱱᱟ ᱜᱷᱚᱱᱟᱭᱟ, ᱚᱱᱟ ᱠᱷᱟᱹᱛᱤᱨ ᱞᱮ ᱦᱮᱡ ᱟᱠᱟᱱᱟ᱾ ᱟᱫᱚ ᱱᱤᱛ ᱫᱷᱟᱹᱨᱤᱡ ᱟᱞᱮ ᱱᱮᱭᱟᱭ ᱵᱟᱠᱚ ᱮᱢᱟ ᱞᱮ ᱠᱟᱱᱟ᱾ ᱟᱨ ᱠᱚᱠᱛᱤᱯᱚᱫᱟ ᱛᱷᱟᱱᱟ ᱪᱮᱫ ᱮ ᱢᱮᱱ ᱠᱮᱜᱼᱟ ᱳᱟᱭᱥᱤ? ᱟᱡ ᱮ ᱢᱮᱱᱮᱜᱼᱟ ᱡᱮ ᱰᱟᱠᱛᱚᱨ ᱨᱤᱯᱳᱨᱴ ᱦᱤᱡᱩᱜ ᱫᱷᱟᱹᱨᱤᱡ ᱛᱟᱺᱜᱤ ᱯᱮ, ᱥᱳᱢᱵᱟᱨ ᱨᱮ ᱦᱤᱡᱩᱜ ᱮ ᱢᱮᱱᱮᱫ ᱱᱟᱦᱟᱜ ᱤᱧ ᱢᱟ᱾ ᱟᱯᱮᱭᱟᱜ ᱢᱮᱱ ᱪᱮᱫ? ᱟᱞᱮᱭᱟᱜ ᱫᱚ ᱛᱩᱨᱚᱱᱛᱚ ᱱᱤᱛᱚᱜ ᱠᱷᱚᱡ ᱜᱮ ᱤᱭᱟᱹ ᱦᱩᱭᱩᱜ ᱢᱟ, ᱰᱟᱠᱛᱚᱨ ᱦᱚᱸᱞᱮ ᱦᱚᱦᱚᱣᱟᱭᱟ ᱵᱚᱨᱚᱝ ᱱᱚᱰᱮ ᱜᱮ ᱨᱤᱯᱳᱨᱴ ᱮ ᱮᱢᱚᱜ ᱢᱟ᱾ ᱛᱮᱦᱮᱧ ᱜᱮ ᱮᱢᱚᱜ ᱢᱟ, ᱪᱮᱫᱟᱜ ᱰᱟᱠᱛᱚᱨ ᱱᱤᱱ ᱫᱤᱱ ᱦᱩᱭᱱᱟ, ᱪᱮᱫᱟᱜ ᱨᱤᱯᱳᱨᱴ ᱵᱟᱭ ᱮᱢᱚᱜ ᱠᱟᱱᱟ ᱱᱤᱛ ᱫᱷᱟᱹᱵᱤᱡ? କିନ୍ତୁ ଆଜି ପର୍ଯ୍ୟନ୍ତ କିଛି ତଦନ୍ତ ବି କିଛି ହଉନାହିଁ। ପୋଲିସ ବାଲା ତାଙ୍କର ତ ଶୋଇଛନ୍ତି, ତାଙ୍କର ଯାଉଛନ୍ତି ନା କ'ଣ କରୁଛନ୍ତି, ରିପୋର୍ଟ ବି ନାହିଁ। ଆଜି ପର୍ଯ୍ୟନ୍ତ ରିପୋର୍ଟ ବି ଆସିନି, ରିପୋର୍ଟ ବି ଆସିନି। ଡାକ୍ତର ରିପୋର୍ଟ ଯୋଉଟା, ସେଟା ବି ଆଜି ପର୍ଯ୍ୟନ୍ତ ଆସିନି। ଯଦି ନ୍ୟାୟ ନ ମିଳେ, ଆମେ ଆଗାମୀ ଦିନରେ ଆଜି ଆସିଛୁ 100-200 ଲୋକ, ଆଗାମୀ ଦିନରେ ଆମେ ହୁଏତ 500 ଲୋକ ବି ହେଇପାରେ, 1000 ଲୋକ ବି ହେଇପାରେ, 5000 ବି ହେଇପାରେ, ସେଟା କହିହେବନି। ଆଉ ନ୍ୟାୟ ନ ମିଳିଲେ ଆମେ ଏଠି ଭାତ ରାନ୍ଧିବା, ତରକାରୀ ରାନ୍ଧିବା, ଆଉ ଟାମାକ ତୁମଦା ବଜେଇବା। ଆମ ଆଦିବାସୀ ସାନ୍ତାଳର ଟାମାକ ତୁମଦା ଅଛି ଏରକମ ଡାବୁଙ୍ଗ ଡାବୁଙ୍ଗ, ସେଟା ଆଣିବା, ବଜେଇବା ଆଉ ନ୍ୟାୟ ମାଗିବା। ᱨᱮᱦᱲᱟ ᱫᱩᱲᱩᱵ ᱠᱟᱹᱢᱤ ᱦᱚᱨᱟ ᱫᱚ ᱛᱮᱦᱮᱧ ᱥᱮᱛᱟᱜ 6 ᱴᱟᱲᱟᱝ ᱠᱷᱚᱱ ᱛᱤᱠᱤᱱ 12 ᱴᱟᱲᱟᱝ ᱫᱷᱟᱹᱵᱤᱡ ᱦᱩᱭ ᱞᱮᱱᱟ᱾ ᱚᱸᱰᱮᱱᱤᱡ ᱳᱟᱭᱥᱤ ᱩᱱᱠᱩ ᱠᱟᱛᱷᱟᱭ ᱮᱢ ᱟᱠᱟᱫ ᱠᱚᱣᱟ ᱡᱮ ᱟᱜᱟᱢ 4 ᱢᱟᱦᱟ ᱵᱷᱤᱛᱤᱨ ᱨᱮ ᱦᱩᱫᱟᱹᱱᱟᱜ ᱡᱚᱛᱚ ᱞᱮᱠᱟᱱ ᱨᱤᱯᱳᱨᱴ ᱚᱲᱟᱜ ᱦᱚᱲ ᱥᱟᱶ ᱟᱹᱛᱩ ᱦᱚᱲ ᱠᱚ ᱧᱟᱢ ᱫᱟᱲᱮᱭᱟᱜᱼᱟ᱾ ᱚᱱᱟ ᱛᱟᱭᱚᱢ ᱩᱱᱠᱩ ᱨᱮᱦᱲᱟ ᱠᱷᱚᱱ ᱠᱚ ᱵᱮᱨᱮᱫ ᱞᱮᱱᱟ᱾ ᱡᱚᱦᱟᱨ᱾ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱠᱚᱯᱛᱤᱯᱚᱫᱟ ᱵᱞᱚᱠ᱾ ᱱᱚᱜᱼᱚᱭ ᱠᱚᱯᱛᱤᱯᱚᱫᱟ ᱵᱞᱚᱠ ᱥᱟᱢᱱᱟ ᱨᱮ ᱱᱤᱛᱚᱜ ᱞᱮ ᱛᱤᱸᱜᱩ ᱟᱠᱟᱱᱟ᱾ ᱱᱚᱣᱟ ᱡᱟᱦᱟᱸ ᱠᱚ ᱛᱤᱸᱜᱩ ᱟᱠᱟᱱ, ᱱᱩᱠᱩ ᱦᱩᱭᱩᱜ ᱠᱟᱱᱟ ᱠᱚ ᱟᱹᱛᱩ ᱨᱤᱱ ᱢᱟᱹᱡᱷᱤ, ᱢᱚᱬᱮ ᱦᱚᱲ, ᱯᱟᱨᱟᱱᱤᱠ, ᱚᱱᱟ ᱥᱟᱶᱛᱮ ᱟᱹᱛᱩ ᱨᱤᱱ ᱟᱭᱳ ᱛᱮᱠᱚ ᱦᱚᱸ᱾ ᱱᱟᱥᱮᱱᱟᱜ ᱞᱤᱧ ᱫᱮᱠᱷᱟᱣ ᱟᱯᱮᱭᱟ᱾ ᱱᱚᱣᱟ ᱠᱚᱯᱛᱤᱯᱚᱫᱟ ᱛᱷᱟᱱᱟ ᱥᱟᱢᱱᱟ ᱨᱮ, ᱱᱚᱣᱟ ᱛᱷᱟᱱᱟ ᱥᱟᱢᱱᱟ ᱨᱮᱠᱚ ᱫᱩᱲᱩᱵ ᱟᱠᱟᱱᱟ᱾ ᱟᱠᱚ ᱥᱮᱛᱟᱜ ᱨᱮ ᱦᱮᱡ ᱠᱟᱛᱮ ᱛᱮᱦᱮᱧ ᱢᱤᱫ ᱥᱤᱧ ᱠᱚ ᱫᱩᱲᱩᱵ ᱟᱠᱟᱱᱟ᱾ ᱚᱱᱟ ᱨᱮᱭᱟᱜ ᱠᱟᱨᱚᱱ ᱦᱩᱭᱩᱜ ᱠᱟᱱᱟ, ᱪᱟᱞᱟᱣᱮᱱ ᱚᱠᱴᱳᱵᱚᱨ 3 ᱛᱟᱹᱨᱤᱠᱷ ᱧᱤᱫᱟᱹ ᱜᱩᱴᱟᱭ ᱥᱚᱢᱚᱭ ᱨᱮ ᱚᱱᱟ ᱟᱹᱛᱩ ᱨᱤᱱᱤᱡ ᱢᱤᱫ ᱠᱚᱲᱟ ᱵᱚᱸᱜᱟ ᱛᱟᱞᱟᱭᱮᱱᱟᱭ᱾ ᱩᱱᱤ ᱵᱚᱸᱜᱟ ᱛᱟᱞᱟᱭᱮᱱᱟᱭ, ᱢᱮᱱᱠᱷᱟᱱ ᱟᱹᱛᱩ ᱦᱚᱲ ᱚᱠᱟ ᱦᱚᱸ ᱵᱟᱠᱚ ᱵᱩᱡᱷᱟᱹᱣ ᱫᱟᱲᱮᱭᱟᱜ ᱠᱟᱱ, ᱵᱟᱝ ᱫᱚ ᱚᱠᱚᱭ ᱯᱟᱹᱥᱤ ᱜᱚᱡ ᱠᱮᱫᱮ, ᱵᱟᱝ ᱫᱚ ᱟᱡᱛᱮ ᱯᱟᱹᱥᱤ ᱟᱠᱟᱱᱮ᱾ ᱢᱮᱱᱠᱷᱟᱱ ᱟᱹᱛᱩ ᱡᱟᱠᱟᱛ ᱦᱚᱲ ᱠᱚ ᱡᱟᱣᱨᱟᱭᱮᱱᱟ, ᱠᱚ ᱠᱩᱞᱤ ᱠᱮᱫ ᱠᱚᱣᱟ᱾ ᱫᱩᱠ ᱨᱮᱭᱟᱜ ᱠᱟᱛᱷᱟ, ᱩᱱᱤ ᱦᱚᱲ ᱠᱚ ᱧᱮᱞ ᱠᱮᱫᱮᱭᱟ ᱟᱹᱠᱤᱱᱟᱜ ᱨᱟᱪᱟ ᱡᱚᱝ ᱦᱚᱨ ᱨᱮ ᱡᱮᱢᱚᱱ ᱯᱚᱥᱟᱜ ᱟᱠᱟᱱᱟ᱾ ᱚᱱᱠᱟᱛᱮ ᱟᱹᱛᱩ ᱦᱚᱲ ᱠᱚ ᱢᱮᱱᱮᱫᱼᱟ, ᱱᱩᱭ ᱫᱚ ᱟᱡ ᱛᱮᱫᱚ ᱵᱟᱭ ᱯᱟᱹᱥᱤ ᱟᱠᱟᱱᱟ, ᱚᱠᱚᱭ ᱪᱚᱠᱚ ᱯᱟᱹᱥᱤ ᱜᱚᱡ ᱟᱠᱟᱫᱮᱭᱟ᱾ ᱚᱠᱴᱳᱵᱚᱨ 4 ᱛᱟᱹᱨᱤᱠᱷ, 3 ᱛᱟᱹᱨᱤᱠᱷᱟᱜ ᱜᱷᱚᱴᱚᱱᱟ ᱠᱟᱱᱟ᱾ ᱛᱮᱦᱮᱧ ᱵᱷᱳᱨ ᱠᱚᱯᱛᱤᱯᱚᱫᱟ ᱛᱷᱟᱱᱟ ᱳᱟᱭᱥᱤ ᱨᱤᱯᱳᱨᱴ ᱪᱮᱫ ᱦᱚᱸ ᱵᱟᱭ ᱮᱢ ᱟᱠᱟᱣᱟᱫ ᱠᱚᱣᱟ ᱟᱹᱛᱩ ᱨᱤᱱ ᱦᱚᱲ, ᱩᱥᱟᱹᱫ ᱢᱮᱱᱟᱜ ᱠᱚᱣᱟ᱾ ᱚᱱᱟ ᱠᱷᱟᱹᱛᱤᱨ ᱴᱚᱞᱟ ᱡᱟᱠᱟᱛ ᱦᱚᱲ ᱠᱚ ᱢᱮᱱ ᱠᱮᱜᱼᱟ, "ᱟᱹᱫᱤᱵᱟᱹᱥᱤ ᱦᱚᱲ ᱢᱮᱱᱛᱮ ᱪᱮᱫᱟᱜ ᱮᱢ ᱮᱲᱮᱭᱮᱫ ᱞᱮᱭᱟ? ᱟᱞᱮ ᱫᱚ ᱟᱹᱫᱤᱵᱟᱹᱥᱤ ᱠᱟᱱᱟᱞᱮ᱾" ᱩᱱᱟᱹᱜ ᱫᱤᱱ, 28 ᱫᱤᱱ ᱦᱩᱭᱱᱟ, 28 ᱫᱤᱱ ᱦᱩᱭᱱᱟ, ᱮᱱ ᱨᱮᱦᱚᱸ ᱱᱤᱛ ᱵᱷᱳᱨ ᱰᱟᱠᱛᱚᱨ ᱨᱤᱯᱳᱨᱴ ᱦᱚᱸ ᱵᱟᱝ ᱦᱮᱡ ᱟᱠᱟᱱᱟ, ᱪᱮᱫ ᱨᱤᱯᱳᱨᱴ ᱦᱚᱸ ᱵᱟᱝ ᱠᱚ ᱧᱟᱢ ᱟᱠᱟᱫᱼᱟ᱾ ᱢᱮᱱᱠᱷᱟᱱ ᱛᱮᱦᱮᱧ ᱠᱚ ᱦᱮᱡ ᱟᱠᱟᱱᱟ ᱱᱩᱠᱩ ᱡᱟᱦᱟᱸ ᱟᱹᱛᱩ ᱦᱚᱲ ᱠᱚ ᱦᱤᱡᱩᱜ ᱦᱩᱭᱩᱜ ᱠᱟᱱ᱾ ᱵᱟᱹᱵᱩ, ᱟᱹᱵᱤᱱᱟᱜ ᱟᱹᱛᱩ ᱚᱠᱟᱨᱮ? ᱜᱚᱰᱯᱩᱨᱟᱹ᱾ ᱜᱚᱰᱯᱩᱨᱟᱹ᱾ ᱟᱹᱵᱤᱱ ᱚᱱᱮ ᱡᱮ ᱜᱷᱚᱴᱚᱱ ᱦᱩᱭ ᱟᱠᱟᱱᱟ, ᱩᱱᱠᱤᱱ ᱵᱟᱹᱵᱩ ᱛᱤᱠᱤᱱᱟᱜ ᱧᱩᱛᱩᱢ ᱪᱤᱞᱤ, ᱚᱠᱚᱭ ᱠᱤᱱ ᱵᱚᱸᱜᱟ ᱛᱟᱞᱟᱭᱮᱱᱟ? ᱯᱷᱩᱫᱟᱱ ᱢᱩᱨᱢᱩ᱾ ᱯᱷᱩᱫᱟᱱ ᱢᱩᱨᱢᱩ ᱛᱤᱠᱤᱱ ᱠᱤᱱ ᱵᱚᱸᱜᱟ ᱛᱟᱞᱟᱭᱮᱱᱟ, ᱪᱮᱫ ᱞᱮᱠᱟᱭᱮᱱᱟ ᱞᱟᱹᱭ ᱵᱤᱱ? ᱛᱚ ᱱᱩᱠᱤᱱ ᱵᱟᱹᱠᱤᱱ ᱞᱟᱹᱭ ᱫᱟᱲᱮᱭᱟᱜ ᱠᱟᱱᱟ᱾ ᱚᱱᱟ ᱟᱨᱦᱚᱸ ᱟᱰᱮ ᱴᱚᱞᱟ ᱨᱤᱱᱤᱡ ᱢᱟᱹᱡᱷᱤ ᱵᱟᱵᱟ ᱥᱨᱤᱫᱷᱚᱨ ᱜᱚᱢᱠᱮ ᱛᱤᱠᱤᱱ ᱚᱱᱟ ᱜᱚᱰᱯᱩᱨᱟᱹ ᱟᱹᱛᱩ ᱨᱮᱭᱟᱜ ᱯᱷᱩᱫᱟᱱ ᱢᱩᱨᱢᱩ ᱪᱮᱫ ᱞᱮᱠᱟ ᱛᱮᱠᱤᱱ ᱵᱚᱸᱜᱟᱭᱮᱱᱟ, ᱚᱠᱟ ᱞᱮᱠᱟ ᱟᱹᱠᱤᱱ ᱞᱩᱛᱩᱨ ᱨᱮᱠᱤᱱ ᱟᱸᱡᱚᱢ ᱠᱟᱜᱼᱟ, ᱠᱟᱹᱴᱤᱡ ᱵᱚ ᱠᱩᱞᱤ ᱠᱤᱱᱟ᱾ ᱫᱟᱫᱟ ᱡᱚᱦᱟᱨ ᱜᱮ᱾ ᱚᱱᱟ ᱜᱚᱰᱯᱩᱨᱟᱹ ᱟᱹᱛᱩ ᱨᱮᱭᱟᱜ ᱜᱷᱚᱴᱚᱱ ᱠᱟᱹᱴᱤᱡ ᱞᱟᱹᱭ ᱢᱮ᱾ ᱛᱚ ᱜᱚᱰᱯᱩᱨᱟᱹ ᱟᱹᱛᱩ ᱨᱮᱭᱟᱜ ᱜᱷᱚᱴᱚᱱ ᱟᱹᱞᱤᱧ ᱢᱟ ᱚᱱᱠᱟ ᱢᱟ ᱱᱟᱦᱟᱜ ᱵᱟᱹᱞᱤᱧ ᱵᱟᱲᱟᱭ ᱟᱠᱟᱫᱼᱟ᱾ ᱛᱚ ᱟᱠᱚᱣᱟᱜ ᱞᱟᱹᱭ ᱠᱷᱚᱱ ᱡᱟᱦᱟᱸ ᱞᱤᱧ ᱵᱩᱡᱷᱟᱹᱣᱮᱫᱼᱟ, ᱡᱮ ᱩᱱᱤ ᱡᱟᱦᱟᱸᱭ ᱵᱟᱹᱵᱩ ᱠᱚᱲᱟ ᱛᱟᱵᱚᱱ ᱱᱟᱦᱟᱜ, ᱢᱩᱨᱢᱩ ᱵᱟᱹᱵᱩ ᱠᱚᱲᱟ ᱛᱟᱵᱚᱱ ᱱᱟᱦᱟᱜ ᱦᱟᱱᱟᱥ ᱮᱱᱟᱭ, ᱵᱟᱝ ᱜᱚᱡ ᱮᱱᱟ, ᱛᱚ ᱚᱱᱟ ᱵᱷᱤᱛᱤᱨ ᱨᱮ ᱟᱹᱰᱤ ᱩᱛᱟᱹᱨ ᱠᱟᱛᱷᱟ ᱱᱟᱦᱟᱜ ᱚᱱᱟ ᱵᱷᱤᱛᱤᱨ ᱨᱮ ᱢᱮᱱᱟᱜᱼᱟ᱾ ᱪᱮᱫ ᱞᱮᱠᱟᱨᱮ ᱢᱮᱱᱟᱜᱼᱟ? ᱡᱮ ᱮᱨᱟ ᱛᱟᱭ ᱡᱩᱫᱤ ᱜᱚᱡ ᱮᱱ ᱜᱮᱭᱟᱭ ᱠᱤ ᱯᱟᱹᱥᱤᱭᱮᱱ ᱜᱮᱭᱟᱭ, ᱪᱤᱞᱤ ᱦᱚᱸ ᱱᱟᱦᱟᱜ ᱵᱟᱭ ᱞᱟᱹᱭ ᱟᱠᱟᱫ ᱠᱚᱣᱟ, ᱟᱡ ᱛᱮᱜᱮ ᱱᱟᱦᱟᱜ ᱡᱷᱚᱛᱚᱣᱟᱜ ᱮ ᱠᱟᱨᱵᱟᱨᱮᱜᱼᱟ᱾ ᱢᱮᱱᱫᱚ ᱚᱱᱮ ᱵᱤᱱ ᱞᱟᱹᱭ ᱠᱮᱫ ᱞᱮᱠᱟ ᱠᱟᱛᱷᱟ, ᱨᱟᱪᱟ ᱦᱚᱨ ᱨᱮᱦᱚᱸ ᱯᱚᱥᱟᱜ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾